ᱥᱟᱱᱟᱢ ᱠᱷᱚᱱ ᱞᱟᱦᱟᱛᱮ ᱟᱯᱮ ᱠᱚᱣᱟᱜ ᱢᱟᱱᱚᱛ ᱡᱚᱦᱟᱨ᱾ ᱫᱟᱨᱟᱭ ᱠᱟᱱ ᱱᱟᱣᱟᱱᱟᱜ ᱞᱮᱴᱮᱥᱴ ᱵᱷᱤᱰᱤᱭᱳ ᱠᱚ ᱧᱮᱞ ᱞᱟᱹᱜᱤᱫ ᱱᱚᱣᱟ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱜᱷᱚᱱᱴᱟ ᱵᱚᱴᱚᱱ ᱦᱚᱸ ᱠᱞᱤᱠ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱜᱤᱫᱽᱨᱟᱹ ᱚᱢᱚᱱ ᱠᱷᱚᱱᱟᱜ ᱪᱷᱟᱹᱴᱭᱟᱹᱨ ᱦᱟᱹᱵᱤᱡ ᱟᱵᱚᱣᱟᱜ ᱥᱟᱶᱛᱟ ᱥᱮ ᱟᱹᱨᱤᱪᱟᱹᱞᱤ ᱞᱮᱠᱟᱛᱮ ᱚᱠᱟ ᱞᱮᱠᱟ ᱵᱚᱱ ᱠᱟᱹᱢᱤᱭᱟ᱾ ᱛᱚ ᱚᱱᱟᱜᱮ ᱱᱚᱣᱟ ᱠᱷᱟᱴᱚ ᱢᱟᱪᱷᱟ ᱵᱷᱤᱰᱤᱭᱳ ᱨᱮᱵᱚᱱ ᱧᱮᱞ ᱥᱟᱸᱜᱮᱭᱟ᱾ ᱛᱚᱵᱮ ᱵᱮᱥᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱨᱮ ᱢᱮᱱᱟᱜᱼᱟ ᱜᱤᱫᱽᱨᱟᱹ ᱠᱚ ᱚᱢᱚᱱ ᱞᱮᱱ ᱨᱮ᱾ ᱟᱵᱚ ᱥᱟᱱᱛᱟᱲ ᱥᱟᱶᱛᱟ ᱨᱮ ᱜᱤᱫᱽᱨᱟᱹ ᱠᱚ ᱚᱢᱚᱱ ᱞᱮᱱᱠᱷᱟᱱ ᱫᱷᱟᱹᱭ ᱟᱭᱳ ᱜᱮ ᱩᱜᱽᱞᱤ ᱥᱟᱨ ᱛᱮ ᱱᱟᱹᱨ ᱜᱮᱫ ᱛᱟᱭᱚᱢ ᱫᱷᱟᱹᱭ ᱟᱭᱳ ᱜᱤᱫᱽᱨᱟᱹ ᱟᱨ ᱮᱸᱜᱟᱛ ᱮ ᱩᱢ ᱟᱹᱨᱩᱵ ᱯᱷᱟᱨᱪᱟ ᱠᱤᱱᱟ᱾ ᱟᱨ ᱡᱟᱦᱟᱸ ᱜᱷᱟᱨᱚᱸᱡᱽ ᱨᱮ ᱜᱤᱫᱽᱨᱟᱹᱭ ᱚᱢᱚᱱ ᱠᱚᱜᱼᱟ, ᱚᱱᱟ ᱜᱷᱟᱨᱚᱸᱡᱽ ᱨᱤᱱ ᱠᱚᱲᱟ ᱵᱚᱭᱦᱟ ᱦᱚᱸᱠᱚ ᱛᱩᱯᱩᱱᱟ᱾ ᱟᱨ ᱛᱩᱯᱩ ᱨᱟᱠᱟᱵ ᱠᱟᱛᱮ ᱵᱚ ᱜᱚᱰ ᱡᱚᱦᱟᱨᱟ᱾ ᱟᱫᱚ ᱫᱷᱟᱹᱭ ᱟᱭᱳ ᱪᱷᱩᱛ ᱮ ᱯᱷᱮᱨᱟᱣᱟ, ᱦᱚᱞᱚᱝ ᱫᱟᱜ ᱜᱚᱴᱟᱭ ᱤᱨᱪᱤ ᱠᱟᱜᱼᱟ᱾ 2 ᱱᱚᱢᱵᱚᱨ ᱨᱮ ᱢᱮᱱᱟᱜᱼᱟ ᱡᱟᱹᱛ ᱦᱟᱞᱟᱝ᱾ ᱟᱛᱱᱟᱜ ᱥᱟᱠᱟᱢ ᱨᱮ ᱟᱸᱡᱽᱞᱮ ᱠᱟᱛᱮ ᱡᱟᱹᱛ ᱨᱮᱵᱚ ᱦᱟᱞᱟᱝ ᱠᱚᱣᱟ, ᱟᱵᱚ ᱥᱟᱱᱛᱟᱲ ᱥᱟᱶᱛᱟ ᱨᱮᱭᱟᱜ ᱱᱤᱭᱚᱢ ᱞᱮᱠᱟᱛᱮ᱾ 3 ᱱᱚᱢᱵᱚᱨ ᱨᱮ ᱢᱮᱱᱟᱜᱼᱟ ᱵᱚᱸᱜᱟ ᱵᱩᱨᱩ᱾ ᱟᱵᱚ ᱥᱟᱶᱛᱟ ᱨᱮ ᱜᱤᱫᱽᱨᱟᱹ ᱠᱚ ᱚᱢᱚᱱ ᱞᱮᱱᱠᱷᱟᱱ ᱱᱤᱢ ᱫᱟᱜ ᱢᱟᱹᱰᱤ ᱟᱨ ᱦᱟᱺᱰᱤ ᱵᱚᱱ ᱵᱚᱸᱜᱟᱭᱟ ᱟᱨ ᱟᱛᱳ ᱴᱚᱞᱟ ᱨᱤᱱ ᱥᱟᱱᱟᱢ ᱦᱚᱲ ᱵᱚ ᱮᱢᱟ ᱠᱚᱣᱟ᱾ ᱟᱨ ᱡᱟᱦᱟᱸᱭ ᱡᱟᱦᱟᱸᱭ ᱫᱚ ᱚᱱᱟ ᱚᱠᱛᱚ ᱦᱚᱸᱵᱚ ᱪᱷᱟᱹᱴᱭᱟᱹᱨ ᱛᱚᱨᱟ ᱠᱚᱜᱮᱭᱟ, ᱚᱱᱟ ᱫᱚ ᱪᱷᱩᱛ ᱪᱷᱟᱹᱴᱭᱟᱹᱨ ᱵᱚ ᱢᱮᱛᱟᱜ ᱠᱟᱱᱟ᱾ 4 ᱱᱚᱢᱵᱚᱨ ᱨᱮ ᱢᱮᱱᱟᱜᱼᱟ ᱯᱟᱨᱠᱚᱢ ᱨᱮ ᱩᱜᱽᱞᱤ ᱥᱟᱨ ᱵᱤᱫ ᱨᱮᱭᱟᱜ ᱠᱟᱛᱷᱟ᱾ ᱜᱤᱫᱽᱨᱟᱹ ᱚᱢᱚᱱ ᱛᱟᱭᱚᱢ ᱡᱟᱦᱟᱸ ᱯᱟᱨᱠᱚᱢ ᱠᱚᱨᱮ ᱵᱚ ᱜᱤᱛᱤᱡ ᱠᱟᱠᱚᱣᱟ, ᱚᱱᱟ ᱵᱚᱦᱚᱜ ᱥᱮᱫ ᱨᱮ ᱩᱜᱽᱞᱤ ᱥᱟᱨ ᱵᱚ ᱵᱤᱫ ᱠᱟᱜᱼᱟ᱾ ᱚᱱᱟ ᱥᱟᱨ ᱫᱚ ᱥᱮᱸᱫᱽᱨᱟ ᱠᱚᱫᱚ ᱵᱟᱵᱚ ᱤᱫᱤᱭᱟ, ᱡᱚᱜᱟᱣ ᱠᱟᱜᱼᱟ ᱵᱚ᱾ 5 ᱱᱚᱢᱵᱚᱨ ᱨᱮ ᱢᱮᱱᱟᱜᱼᱟ ᱦᱚᱭᱚ ᱨᱩᱣᱟᱹᱲ᱾ ᱟᱵᱚ ᱥᱟᱶᱛᱟ ᱨᱮ ᱡᱟᱦᱟᱸᱭ ᱠᱚᱠᱚ ᱪᱟᱞᱟᱣᱟ, ᱚᱱᱠᱟᱱ ᱦᱚᱲ ᱦᱚᱛᱮᱛᱮ ᱜᱤᱫᱽᱨᱟᱹ ᱵᱚ ᱦᱚᱭᱚ ᱚᱪᱚ ᱠᱚᱣᱟ᱾ ᱚᱱᱟ ᱫᱚ ᱦᱚᱭᱚ ᱨᱩᱣᱟᱹᱲ ᱵᱚ ᱢᱮᱛᱟᱜᱼᱟ᱾ ᱜᱤᱫᱽᱨᱟᱹ ᱚᱢᱚᱱ ᱠᱷᱚᱱ 9 ᱢᱟᱦᱟ ᱵᱟᱝᱠᱷᱟᱱ 21 ᱢᱟᱦᱟ ᱨᱮᱵᱚᱱ ᱠᱟᱹᱢᱤᱭᱟ᱾ 6 ᱱᱚᱢᱵᱚᱨ ᱨᱮ ᱢᱮᱱᱟᱜᱼᱟ ᱪᱷᱟᱹᱴᱭᱟᱹᱨ᱾ ᱪᱷᱟᱹᱴᱭᱟᱹᱨ ᱫᱚ ᱜᱤᱫᱽᱨᱟᱹ ᱵᱚ ᱧᱩᱛᱩᱢ ᱠᱚᱣᱟ᱾ ᱫᱟᱹᱭ ᱟᱭᱳ ᱜᱤᱫᱽᱨᱟᱹ ᱟᱸᱡᱽᱞᱮ ᱥᱮ ᱦᱮᱵᱮ ᱠᱟᱛᱮ ᱧᱩᱛᱩᱢᱮ ᱦᱚᱦᱚᱭᱟ ᱟᱨ ᱥᱟᱱᱟᱢ ᱠᱚ ᱜᱚᱰ ᱡᱚᱦᱟᱨ ᱤᱫᱤᱭᱟᱠᱚᱣᱟ᱾ ᱧᱩᱛᱩᱢ ᱫᱚ ᱟᱵᱚ ᱥᱟᱶᱛᱟ ᱨᱮᱫᱚ ᱠᱚᱲᱟ ᱜᱤᱫᱽᱨᱟᱹ ᱠᱷᱟᱱ ᱜᱚᱲᱚᱢ ᱦᱟᱲᱟᱢ ᱟᱨ ᱠᱩᱲᱤ ᱜᱤᱫᱽᱨᱟᱹ ᱠᱷᱟᱱ ᱜᱚᱲᱚᱢ ᱵᱩᱲᱦᱤ ᱠᱚᱣᱟᱜ ᱧᱩᱛᱩᱢ ᱵᱚ ᱧᱩᱛᱩᱢ ᱠᱚᱣᱟ᱾ ᱚᱱᱠᱟᱱ ᱠᱟᱹᱢᱤ ᱫᱚ ᱪᱷᱟᱹᱴᱭᱟᱹᱨ ᱵᱚ ᱢᱮᱛᱟᱜᱼᱟ᱾ 7 ᱱᱚᱢᱵᱚᱨ ᱨᱮ ᱢᱮᱱᱟᱜᱼᱟ ᱥᱮᱛᱟ ᱵᱟᱯᱞᱟ᱾ ᱜᱤᱫᱽᱨᱟᱹ ᱪᱮᱛᱟᱱ ᱰᱟᱴᱟ ᱚᱢᱚᱱ ᱞᱮᱱᱠᱷᱟᱱ ᱵᱚ ᱢᱮᱱᱟ ᱛᱟᱭᱚᱢ ᱫᱟᱨᱟᱢ ᱡᱟᱦᱟᱸ ᱯᱤᱲᱟᱹ ᱯᱷᱟᱱᱰᱟ ᱦᱩᱭ ᱫᱟᱲᱮᱭᱟᱜᱼᱟ, ᱚᱱᱟ ᱠᱚ ᱟᱞᱚ ᱦᱩᱭᱩᱜ ᱞᱟᱹᱜᱤᱫ ᱥᱮ ᱪᱟᱵᱟᱭ ᱞᱟᱹᱜᱤᱫ ᱵᱚ ᱥᱮᱛᱟ ᱵᱟᱯᱞᱟ ᱠᱚᱣᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱞᱟᱹᱭᱟ᱾ ᱟᱨ ᱡᱟᱦᱟᱸᱭ ᱠᱚ ᱱᱚᱣᱟ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫᱟ, ᱢᱟ ᱤᱱᱟᱹᱠᱷᱟᱱ ᱥᱟᱵᱥᱠᱨᱟᱭᱤᱵ ᱛᱟᱵᱚᱱ ᱯᱮ᱾ ᱤᱱᱟᱹ ᱯᱚᱨᱮ ᱵᱮᱞ ᱜᱷᱟᱱᱴᱤ ᱦᱚᱸ ᱫᱟᱵᱟᱣ ᱛᱟᱵᱚᱱ ᱯᱮ᱾ ᱵᱮᱞ ᱜᱷᱟᱱᱴᱤ ᱫᱟᱵᱟᱣ ᱞᱮᱠᱷᱟᱱ ᱟᱹᱞᱤᱧᱟᱜ ᱱᱚᱝᱠᱟ ᱜᱮ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱪᱮ ᱠᱷᱚᱵᱚᱨ ᱟᱯᱮ ᱡᱮᱛᱮ ᱠᱷᱚᱱ ᱞᱟᱦᱟ ᱯᱮ ᱧᱟᱢ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾